ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱱᱤᱛᱚᱜ ᱠᱷᱚᱱ ᱜᱮ ᱵᱞᱚᱜ ᱞᱤᱧ ᱥᱴᱟᱨᱴ ᱠᱮᱫ ᱛᱟᱹᱞᱤᱧᱟ ᱟᱨ ᱮᱠᱫᱚᱢ ᱥᱮᱛᱟᱜ ᱜᱮ ᱱᱤᱛᱚᱜ ᱫᱚ ᱵᱮᱨᱮᱫ ᱛᱚᱨᱟ ᱵᱤᱪᱷᱱᱟᱹ ᱠᱷᱚᱱ ᱦᱚᱸ ᱟᱹᱣᱨᱤ ᱞᱤᱧ ᱟᱬᱜᱚᱱᱟ ᱟᱨ ᱵᱟᱵᱟ ᱵᱟᱹᱞᱤᱥᱮ ᱧᱮᱞᱮᱫ ᱛᱟᱭᱟ᱾ ᱟᱨ ᱪᱮᱫ ᱞᱮᱠᱟᱭ ᱠᱷᱮᱞ ᱠᱟᱱᱟ ᱧᱮᱞᱮ ᱯᱮ᱾ ᱵᱮᱨᱮᱫ ᱛᱚᱨᱟ ᱱᱩᱭ ᱫᱚ ᱠᱷᱮᱞ ᱞᱟᱸᱜᱟᱜᱼᱟᱭ ᱵᱟᱵᱟ, ᱛᱟᱨᱯᱚᱨᱮ ᱯᱷᱟᱸᱠᱟ ᱥᱮᱫ ᱪᱟᱞᱟᱜ ᱥᱟᱱᱟᱭᱮᱭᱟ᱾ ᱱᱤᱛᱚᱜ ᱫᱚ ᱠᱷᱮᱞ ᱠᱟᱱᱟ, ᱚᱱᱟ ᱵᱟᱹᱞᱤᱥ ᱤᱧ ᱩᱫᱩᱜ ᱟᱭ ᱠᱟᱱᱟ, ᱟᱹᱰᱤ ᱪᱷᱟᱴ ᱵᱟᱹᱞᱤᱥ ᱟᱡ ᱦᱚᱯᱚᱱᱮ ᱦᱟᱛᱟᱣ ᱟᱹᱜᱩ ᱠᱟᱣᱫᱮᱭᱟ᱾ ᱱᱤᱭᱟᱹ ᱫᱚ ᱠᱟᱹᱴᱤᱡ ᱠᱟᱹᱴᱤᱡ ᱵᱟᱹᱞᱤᱥ ᱟᱹᱰᱤ ᱢᱚᱡᱽ ᱧᱮᱞᱚᱜ ᱠᱟᱱᱟ᱾ ᱟᱨᱤᱧ ᱩᱫᱩᱜ ᱟᱭ ᱠᱟᱱᱟ ᱤᱧ ᱦᱚᱸ, ᱨᱟᱱᱤ ᱪᱮᱫ ᱞᱮᱠᱟᱭ ᱫᱟᱭ, ᱦᱟᱱᱛᱮ ᱜᱤᱰᱤ ᱠᱟᱜ ᱠᱟᱱᱟᱭ, ᱵᱟᱭ ᱠᱷᱮᱞ ᱥᱟᱱᱟᱭᱮ ᱠᱟᱱᱟ᱾ ᱟᱫᱚ ᱢᱟᱱᱮ ᱟᱹᱰᱤ ᱜᱷᱟᱹᱲᱤᱡ ᱮ ᱦᱩᱭᱱᱟ, ᱠᱷᱮᱞ ᱞᱟᱸᱜᱟᱭᱮᱱᱟᱭ᱾ ᱟᱨ ᱩᱱᱤ ᱵᱟᱹᱞᱤᱥ ᱨᱮ ᱚᱱᱟ ᱪᱷᱚᱵᱤ ᱢᱮᱱᱟᱜᱼᱟ, ᱟᱹᱰᱤ ᱥᱩᱱᱫᱚᱨ ᱧᱮᱞᱚᱜ ᱠᱟᱱᱟ ᱮᱠᱫᱚᱢ᱾ ᱩᱱᱤ ᱟᱫᱚ ᱵᱟᱭ ᱠᱩᱥᱤᱭᱟᱜ ᱠᱟᱱᱟ, ᱫᱟᱞ ᱫᱟᱭ, ᱯᱷᱟᱸᱠᱟ ᱥᱮᱫ ᱪᱟᱞᱟᱣ ᱥᱟᱱᱟᱭᱮ ᱠᱟᱱᱟ᱾ ᱫᱤᱭᱮ ᱯᱷᱟᱸᱠᱟ ᱥᱮᱫ ᱦᱮᱡ ᱠᱟᱛᱮ ᱱᱚᱜᱼᱚᱭ ᱞᱤᱧ ᱧᱮᱞ ᱮᱫᱟ, ᱵᱟᱵᱟ ᱨᱮᱱ ᱟᱡ ᱫᱟᱫᱩ ᱦᱚᱪᱪᱷᱮ ᱦᱟᱹᱠᱩ, ᱢᱟᱱᱮ ᱦᱟᱹᱠᱩᱭ ᱪᱷᱟᱲᱟᱣᱮᱫ ᱠᱚᱣᱟ ᱡᱟᱞ ᱠᱷᱚᱱ᱾ ᱟᱨ ᱦᱟᱹᱠᱩ ᱩᱱᱠᱩ ᱠᱚ ᱡᱷᱟᱹᱞᱤᱭ ᱠᱟᱱ ᱛᱟᱞᱮᱭᱟ ᱠᱚᱢ ᱠᱚᱢ, ᱢᱟᱱᱮ ᱢᱤᱫᱴᱮᱡ ᱡᱟᱞ ᱨᱮ ᱚᱱᱠᱟ ᱟᱨᱠᱤ ᱢᱤᱫ ᱞᱟᱫ ᱠᱟᱛᱮ ᱠᱚ ᱡᱷᱟᱹᱞᱤᱜ ᱠᱟᱱᱟ ᱢᱤᱫᱴᱮᱡ ᱢᱤᱫᱴᱮᱡ ᱡᱟᱞ ᱨᱮ᱾ ᱟᱨ ᱠᱮᱱᱮᱞ ᱫᱷᱟᱨᱮ ᱨᱮ ᱚᱲᱟᱜ ᱛᱟᱞᱮ ᱛᱚ, ᱢᱟᱱᱮ ᱠᱚᱢ ᱵᱮᱥᱤ ᱦᱟᱹᱠᱩ ᱫᱚᱞᱮ ᱡᱚᱢᱮᱫ ᱠᱚᱜᱮᱭᱟ᱾ ᱱᱤᱛᱚᱜ ᱫᱚ ᱠᱮᱱᱮᱞ ᱫᱟᱜ ᱠᱚ ᱵᱚᱱᱫᱚ ᱟᱠᱟᱫᱟ᱾ ᱡᱟᱞᱮᱢ ᱚᱰᱟᱣ ᱞᱮᱠᱚ ᱠᱷᱟᱱ ᱢᱤᱫ ᱞᱟᱫ ᱫᱚᱢ ᱟᱹᱜᱩ ᱠᱚᱜᱮᱭᱟ, ᱢᱟᱱᱮ ᱢᱤᱫ ᱞᱟᱫ ᱫᱚᱠᱚ ᱦᱩᱭᱩᱜ ᱜᱮᱭᱟ, ᱵᱮᱥᱤ ᱠᱚ ᱦᱩᱭᱩᱜ ᱵᱟᱠᱚ ᱦᱩᱭᱩᱜ᱾ ᱟᱨ ᱟᱞᱮ ᱢᱚᱛᱚ ᱫᱚ ᱵᱷᱟᱜᱮ ᱜᱮ ᱡᱚᱢ ᱪᱟᱞᱟᱜ ᱠᱟᱱ ᱛᱟᱞᱮᱭᱟ᱾ ᱨᱚᱠᱚᱡ ᱠᱚᱦᱚᱸ ᱠᱚ ᱡᱷᱟᱹᱞᱤᱜ ᱠᱟᱱᱟ, ᱦᱟᱹᱠᱩ ᱠᱚᱦᱚᱸ᱾ ᱟᱨ ᱱᱚᱸᱰᱮ ᱦᱮᱡ ᱠᱟᱛᱮ ᱱᱟᱣᱟ ᱱᱟᱣᱟ ᱦᱟᱹᱠᱩ ᱦᱚᱸᱧ ᱧᱮᱞᱮᱫ ᱠᱚᱣᱟ, ᱦᱟᱹᱠᱩ ᱠᱚᱦᱚᱸ ᱵᱟᱹᱧ ᱧᱮᱞ ᱟᱠᱟᱫ ᱠᱚᱣᱟ ᱟᱹᱰᱤ ᱩᱥᱛᱟᱹᱨ ᱱᱟᱣᱟ ᱦᱟᱹᱠᱩ᱾ ᱟᱨ ᱠᱮᱱᱮᱞ ᱨᱮ ᱱᱟᱣᱟ ᱦᱟᱹᱠᱩ, ᱪᱤᱞᱤ ᱦᱟᱹᱠᱩ ᱠᱚᱪᱚ ᱠᱚ ᱦᱤᱡᱩᱜᱼᱟ, ᱢᱟᱱᱮ ᱡᱚᱢ ᱦᱟᱹᱠᱩ ᱠᱚᱜᱮ᱾ ᱟᱨ ᱩᱱᱤ ᱪᱮᱫ ᱞᱮᱠᱟᱭ ᱫᱚᱱ ᱮᱫᱟ, ᱵᱟᱵᱟᱧ ᱢᱮᱛᱟᱭ ᱠᱟᱱᱟ, "ᱦᱟᱹᱱᱤ ᱪᱮᱫ ᱞᱮᱠᱟᱭ ᱫᱚᱱ ᱮᱫᱟ?" ᱟᱨ ᱚᱸᱰᱮ ᱵᱟᱹᱞᱛᱤ ᱨᱮ ᱵᱟᱝ ᱧᱩᱨᱩ ᱠᱟᱛᱮᱫ ᱚᱱᱟ ᱚᱛ ᱨᱮ ᱧᱩᱨᱩᱭᱮᱱᱟ ᱠᱚ ᱦᱟᱹᱠᱩ᱾ ᱴᱷᱤᱠ ᱴᱷᱟᱠ ᱦᱚᱨᱚᱜ ᱛᱟᱢ᱾ ᱢᱟ᱾ ᱪᱚᱥᱢᱟᱭ ᱦᱚᱨᱚᱜᱮᱫ ᱛᱮ, ᱥᱳᱱᱟ ᱪᱚᱥᱢᱟᱭ ᱦᱚᱨᱚᱜᱮᱫ ᱛᱮ, ᱢᱟ᱾ ᱴᱷᱤᱠ ᱴᱷᱟᱠ ᱫᱮ, ᱤᱧ ᱦᱚᱨᱚᱜ ᱢᱤᱭᱟᱹᱧ, ᱤᱧ᱾ ᱦᱤᱨᱳ ᱦᱤᱨᱳᱢ ᱧᱮᱞᱚᱜ ᱠᱟᱱ ᱫᱚ ᱵᱟᱵᱟ᱾ ᱦᱟᱯᱮ ᱥᱮ, ᱦᱟᱯᱮ ᱥᱮ, ᱦᱟᱯᱮ ᱥᱮ, ᱠᱟᱹᱴᱤᱡ ᱚᱱᱟ ᱧᱮᱞ ᱢᱮ ᱪᱮ᱾ ᱦᱟᱯᱮ ᱪᱮ, ᱦᱟᱯᱮ ᱪᱮ, ᱩᱱᱤ ᱫᱚ ᱵᱚᱦᱚᱜ ᱞᱟᱹᱜᱤᱫ ᱮ ᱦᱚᱨᱚᱵᱚᱨᱚᱜ ᱠᱟᱱᱟ᱾ ᱦᱟᱯᱮ ᱪᱮ, ᱦᱟᱯᱮ ᱪᱮ, ᱦᱟᱯᱮ ᱪᱮ, ᱦᱟᱯᱮ ᱪᱮ᱾ ᱮᱜᱳ, ᱚᱲᱮᱡ ᱠᱮᱫ ᱫᱚ, ᱨᱟᱹᱯᱩᱫ ᱠᱮᱫ ᱛᱟᱢᱟ᱾ ᱦᱮᱸ? ᱛᱟᱦᱞᱮ ᱩᱱᱤ ᱜᱷᱚᱲᱟ ᱦᱚᱨᱚᱜ ᱟᱭ ᱢᱮ᱾ ᱟᱡ ᱛᱮᱜᱮ ᱦᱚᱨᱚᱜᱟᱭ ᱟᱨᱦᱚᱸ᱾ ᱦᱮᱸ, ᱚᱱᱠᱟ᱾ ᱵᱚᱦᱚᱜ ᱨᱮᱠᱤ ᱵᱟᱝ ᱦᱚᱨᱚᱜᱟ? ᱮᱭ, ᱵᱟᱵᱟ ᱞᱮ, ᱢᱮᱫ ᱠᱚ ᱛᱩᱵᱟᱹᱜ ᱠᱟᱱ ᱛᱟᱭ᱾ ᱫᱚᱦᱚ ᱠᱟᱹᱧ᱾ ᱯᱚᱞᱚ ᱧᱮᱞ ᱥᱚᱢᱚᱭ ᱦᱚᱨᱚᱜᱟᱢ᱾ ᱱᱤ ᱪᱚᱥᱢᱟ ᱫᱩᱨᱜᱟᱹ ᱯᱩᱡᱟᱹ ᱨᱮ ᱦᱟᱛᱟᱣ ᱠᱟᱫᱮᱭᱟ ᱠᱚ, ᱫᱩᱨᱜᱟᱹ ᱯᱩᱡᱟᱹ ᱨᱮ᱾ ᱦᱮᱸ ᱪᱮ? ᱟᱫᱚ ᱵᱟ, ᱟᱫᱚ ᱵᱟ, ᱱᱤ ᱦᱚᱨᱚᱜ ᱞᱮᱜᱮ᱾ ᱟᱨ ᱱᱚᱛᱮ ᱨᱮᱫᱚ ᱱᱚᱜᱼᱚᱭ ᱵᱟᱣᱞᱟ ᱠᱤᱱ ᱪᱷᱟᱲᱟᱣᱮᱫ ᱠᱚᱣᱟ᱾ ᱢᱤᱫᱴᱮᱱ ᱢᱟᱢᱤ ᱜᱚᱲᱚᱢᱮ ᱦᱩᱭᱩᱜᱼᱟ ᱩᱱᱤ ᱟᱨ ᱦᱟᱱᱟᱨᱤᱧ᱾ ᱵᱟᱣᱞᱟ ᱪᱷᱟᱲᱟᱣ ᱠᱤᱱ ᱞᱟᱜᱟᱣ ᱠᱟᱱᱟ᱾ ᱜᱟᱯᱟ ᱫᱚ ᱰᱟᱠ ᱠᱟᱱᱟ, ᱵᱟᱣᱞᱟ ᱠᱚ ᱡᱚᱢ ᱠᱚᱣᱟ, ᱵᱟᱣᱞᱟ ᱟᱨ ᱟᱲᱟᱜ, ᱥᱟᱛ ᱨᱚᱠᱚᱢ ᱥᱮ 12 ᱨᱚᱠᱚᱢ ᱵᱚᱴᱷᱮ ᱟᱲᱟᱜ ᱠᱚ ᱡᱚᱢᱟ᱾ ᱟᱛᱳ ᱯᱟᱲᱟ ᱨᱮ ᱛᱟᱦᱮᱸ ᱞᱮᱱᱠᱷᱟᱱ ᱛᱤᱱᱟᱹᱜ ᱞᱟᱵᱷ ᱦᱩᱭᱩᱜᱼᱟ ᱟᱨᱠᱤ, ᱢᱟᱱᱮ ᱡᱟᱦᱟᱱ ᱡᱤᱱᱤᱥ ᱜᱮ ᱢᱤᱫ ᱜᱷᱟᱹᱲᱤᱡ ᱛᱮᱢ ᱧᱟᱢᱟ᱾ ᱵᱤᱨ ᱨᱮ ᱥᱟᱦᱟᱱ ᱥᱟᱠᱟᱢ, ᱱᱚᱜᱼᱚ ᱱᱚᱣᱟ ᱡᱤᱱᱤᱥ ᱠᱚ, ᱵᱟᱣᱞᱟ, ᱟᱨᱚ ᱮᱢᱟᱱ ᱛᱮᱢᱟᱱ ᱡᱟᱦᱟᱸ ᱠᱚᱠᱚ ᱡᱚᱢᱟ, ᱟᱨ ᱵᱟᱡᱟᱨ ᱦᱚᱲ ᱠᱚ ᱫᱚ ᱵᱟᱠᱚ ᱧᱟᱢᱟ᱾ ᱟᱛᱳ ᱨᱮ ᱛᱟᱦᱮᱸ ᱫᱚ ᱚᱱᱟᱜᱮ ᱢᱤᱫᱴᱮᱱ ᱥᱩᱵᱤᱫᱷᱟ᱾ ᱟᱨ ᱱᱚᱜᱼᱚᱭ ᱵᱟᱣᱞᱟ ᱠᱤᱱ ᱦᱚᱭᱚᱭᱮᱫ ᱠᱚᱣᱟ, ᱛᱤᱱ ᱜᱷᱟᱹᱲᱤᱡ ᱠᱤᱱ ᱦᱚᱭᱚᱭᱮᱫ ᱠᱚᱣᱟ, ᱟᱨ ᱥᱚᱢᱚᱭ ᱫᱚ ᱞᱟᱜᱟᱜ ᱜᱮᱭᱟ ᱟᱹᱰᱤ ᱜᱷᱟᱹᱲᱤᱡ ᱜᱮ, ᱠᱟᱨᱚᱱ ᱱᱩᱠᱩ ᱦᱚᱭᱚ ᱥᱟᱯᱷᱟ ᱫᱤᱭᱮ ᱟᱨᱦᱚᱸ ᱜᱮᱫ, ᱫᱚᱢᱮ ᱞᱳᱲᱮ ᱞᱳᱲᱮ ᱜᱮᱭᱟ ᱠᱚ, ᱢᱤᱫ ᱜᱷᱟᱹᱲᱤᱡ ᱛᱮ ᱵᱟᱠᱚ ᱜᱮᱫ ᱦᱚᱫᱚᱜᱼᱟ᱾ ᱟᱨ ᱩᱨ ᱠᱟᱛᱮ ᱫᱚ ᱦᱚᱸᱜᱼᱚ ᱱᱚᱝᱠᱟ ᱠᱚ ᱧᱮᱞᱚᱜ ᱠᱟᱱᱟ᱾ ᱩᱱᱤ ᱫᱚ ᱵᱤᱨ ᱟᱹᱞᱩ ᱠᱟᱱᱟ, ᱡᱟᱠᱮ ᱵᱚᱞᱮ ᱵᱟᱣᱞᱟ, ᱵᱤᱨ ᱟᱹᱞᱩ᱾ ᱚᱱᱠᱟ ᱵᱚᱲᱚ ᱵᱚᱲᱚ ᱫᱟ ᱠᱟᱱᱟ, ᱡᱟᱦᱟᱸ ᱠᱚᱨᱮ ᱫᱚ ᱵᱚᱲᱚ ᱵᱚᱲᱚ ᱫᱟᱜᱼᱟ, ᱡᱟᱦᱟᱸ ᱠᱚᱫᱚ ᱪᱷᱳᱴᱳ ᱪᱷᱳᱴᱳ᱾ ᱟᱨ ᱱᱤᱭᱟᱹ ᱫᱚ ᱵᱷᱟᱜᱮ ᱜᱮ ᱫᱟ ᱠᱟᱱᱟ᱾ ᱟᱨ ᱱᱤᱛᱚᱜ ᱤᱧ ᱪᱟᱞᱟᱜ ᱠᱟᱱᱟ ᱪᱷᱟᱫᱽ, ᱡᱟᱢᱟ ᱠᱚ ᱢᱮᱱᱟᱜᱼᱟ, ᱨᱤᱢᱤᱞ ᱨᱤᱢᱤᱞ ᱫᱟᱭ ᱠᱟᱹᱴᱤᱡ᱾ ᱟᱨ ᱠᱟᱞᱞᱟ ᱠᱟᱹᱴᱤᱡ ᱤᱧ ᱛᱟᱥᱮ ᱞᱮᱫᱟ, ᱚᱱᱟ ᱠᱚᱦᱚᱧ ᱦᱟᱹᱨᱮᱫ ᱛᱤᱧᱟᱹ, ᱠᱟᱨᱚᱱ ᱱᱚᱣᱟ ᱠᱚ ᱞᱚᱦᱚᱫ ᱞᱮᱱᱠᱷᱟᱱ ᱫᱚ ᱟᱨᱦᱚᱸ ᱪᱮᱫ, ᱢᱟᱱᱮ, ᱜᱩᱢᱟᱹ ᱪᱟᱵᱟᱜᱼᱟ᱾ ᱞᱟᱦᱟᱛᱮ ᱢᱤᱫ ᱫᱷᱟᱣ ᱚᱱᱠᱟᱧ ᱨᱚᱦᱚᱲ ᱞᱮᱫᱟ, ᱫᱤᱭᱮ ᱚᱱᱠᱟ ᱫᱟᱜ ᱮ ᱧᱟᱢ ᱞᱮᱫᱟ, ᱟᱫᱚ ᱚᱱᱟ ᱠᱚᱫᱚ ᱜᱩᱢᱟᱹᱭᱮᱱᱟ, ᱱᱚᱥᱴᱚᱭᱮᱱᱟ᱾ ᱱᱤᱭᱟᱹ ᱠᱚᱫᱚ ᱵᱟᱹᱧ ᱱᱚᱥᱴᱚ ᱦᱚᱪᱚᱣᱟᱜᱼᱟ ᱢᱚᱱᱮ ᱠᱤᱫᱟᱹᱧ, ᱟᱫᱚ ᱱᱚᱥᱴᱚ ᱱᱚᱥᱴᱚᱜᱼᱟ ᱠᱤᱪᱷᱩ, ᱠᱤ ᱡᱟᱹᱱᱤ ᱱᱟᱜ ᱠᱷᱟᱱ᱾ ᱡᱩᱫᱤᱧ ᱦᱤᱲᱤᱧᱟ, ᱛᱟᱦᱚᱞᱮ ᱱᱚᱥᱴᱚᱜᱼᱟ, ᱵᱟᱝᱠᱷᱟᱱ ᱫᱚ ᱵᱟᱝ, ᱢᱟᱱᱮ ᱵᱷᱟᱜᱮ ᱴᱷᱤᱠ ᱜᱮ ᱛᱟᱦᱮᱱᱟ᱾ ᱱᱤᱛᱚᱜ ᱫᱚ ᱚᱱᱟ ᱪᱤᱠᱪᱤᱠᱤ ᱨᱤᱧ ᱵᱟᱭ ᱠᱟᱜ ᱠᱟᱱᱟ᱾ ᱟᱨ ᱱᱚᱜᱼᱚᱭ ᱦᱟᱹᱨ ᱥᱟᱢᱴᱟᱣ ᱦᱩᱭᱮᱱ ᱛᱤᱧᱟᱹ, ᱟᱨ ᱦᱚᱸᱜᱼᱚ ᱱᱚᱣᱟ ᱜᱮ ᱦᱩᱭ ᱠᱟᱱ ᱛᱤᱧᱟᱹ, ᱵᱮᱥᱤ ᱫᱚ ᱵᱟᱝ ᱦᱩᱭ ᱠᱟᱱ ᱛᱤᱧᱟᱹ, ᱠᱚᱢ ᱧᱚᱜ ᱜᱮ᱾ ᱱᱚᱣᱟ ᱜᱮ ᱟᱹᱞᱩ ᱥᱟᱶ ᱢᱮᱥᱟ ᱠᱟᱛᱮ ᱩᱛᱩ ᱟᱹᱰᱤ ᱥᱩᱱᱫᱚᱨ᱾ ᱟᱨ ᱱᱤᱛᱚᱜ ᱡᱟ ᱠᱟᱨᱞᱟ ᱫᱟᱢ, ᱫᱚᱢᱮ ᱫᱟᱢ᱾ ᱟᱨ ᱱᱚᱜᱼᱚᱭ ᱨᱤᱢᱤᱞ ᱨᱤᱢᱤᱞ ᱧᱮᱞᱚᱜ ᱠᱟᱱᱟ, ᱦᱟᱞᱠᱟ ᱦᱟᱞᱠᱟ ᱧᱮᱞᱚᱜ ᱠᱟᱱᱟ, ᱡᱮ ᱫᱚᱢᱮ ᱜᱷᱳᱨ ᱛᱟ ᱦᱚᱸ ᱵᱟᱝ, ᱢᱟᱱᱮ ᱨᱤᱢᱤᱞ ᱫᱚ ᱧᱮᱞᱚᱜ ᱠᱟᱱ ᱜᱮᱭᱟ᱾ ᱟᱨ ᱡᱟᱢᱟ ᱠᱚᱧ ᱛᱟᱥᱮ ᱠᱟᱫᱟ, ᱚᱱᱟ ᱠᱚᱦᱚᱧ ᱦᱟᱹᱨ ᱤᱫᱤᱭᱟ, ᱵᱟᱠᱷᱟᱱ ᱢᱤᱫ ᱥᱟᱶᱛᱮ ᱮᱠᱫᱚᱢ ᱦᱟᱹᱨ ᱵᱟᱝ ᱜᱟᱱᱚᱜᱼᱟ, ᱞᱚᱦᱚᱫ ᱦᱚᱪᱚ ᱜᱚᱫ ᱠᱟᱜ ᱟᱹᱧ ᱡᱷᱚᱛᱚ᱾ ᱟᱨ ᱜᱟᱯᱟ ᱫᱚ ᱰᱟᱠ ᱠᱟᱱᱟ, ᱳᱭ ᱡᱚᱱᱱᱚ ᱵᱟᱣᱞᱟ ᱛᱤᱠᱤ ᱠᱚ ᱡᱚᱢᱟ, ᱟᱲᱟᱜ ᱵᱷᱟᱹᱡᱤ, ᱟᱲᱟᱜ ᱵᱷᱟᱹᱡᱤ ᱫᱚ ᱵᱟᱝ, ᱟᱲᱟᱜ ᱛᱤᱠᱤ ᱦᱚᱸ ᱟᱨ ᱵᱟᱣᱞᱟ ᱛᱤᱠᱤ ᱦᱚᱸ᱾ ᱟᱨ ᱚᱠᱚᱭ ᱠᱚ ᱵᱟᱣᱞᱟ ᱛᱤᱠᱤ ᱯᱮ ᱡᱚᱢ ᱮᱫᱟ, ᱠᱚᱢᱮᱱᱴ ᱠᱟᱛᱮ ᱢᱤᱛᱟᱹᱧ ᱯᱮ᱾ ᱟᱨ ᱯᱮ ᱧᱮᱞ ᱠᱮᱫ ᱞᱮ ᱜᱮᱭᱟ, ᱵᱟᱣᱞᱟ ᱞᱮ ᱦᱚᱭᱚᱭᱮᱫ ᱠᱚ ᱛᱟᱦᱮᱸᱫ᱾ ᱤᱧ ᱫᱚ ᱵᱟᱹᱧ ᱦᱚᱭᱚᱭᱮᱫ ᱠᱚ ᱛᱟᱦᱮᱸᱫ, ᱚᱲᱟᱜ ᱦᱚᱲ ᱠᱚ ᱦᱚᱭᱚᱭᱮᱫ ᱠᱚᱣᱟ᱾ ᱡᱟᱢᱟ ᱠᱚᱧ ᱦᱟᱹᱨ ᱤᱫᱤ ᱞᱮᱫ ᱜᱮ, ᱫᱤᱭᱮ ᱞᱟᱛᱟᱨ ᱠᱚ ᱡᱚᱜ ᱥᱟᱯᱷᱟᱭ ᱦᱩᱭᱩᱜᱼᱟ, ᱫᱟᱠᱟ ᱪᱚᱸᱫᱟᱭ ᱦᱩᱭᱩᱜᱼᱟ ᱥᱮ ᱪᱤᱠᱟᱹᱭ ᱦᱩᱭᱩᱜᱼᱟ, ᱧᱮᱞᱟᱹᱧ᱾ ᱟᱨ ᱚᱱᱟ ᱜᱮᱛᱤᱧ ᱠᱟᱹᱢᱤ ᱱᱤᱛᱚᱜ ᱫᱚ᱾ ᱟᱨ ᱵᱟᱵᱟ ᱫᱚ ᱚᱱᱛᱮ ᱨᱮ ᱠᱷᱮᱞ ᱠᱟᱱᱟ, ᱤᱫᱤ ᱠᱟᱫᱮᱭᱟ ᱟᱡ ᱦᱚᱯᱚᱱ ᱠᱷᱮᱞ᱾ ᱟᱨ ᱡᱷᱚᱛᱚ ᱡᱟᱢᱟ ᱠᱚᱧ ᱦᱟᱹᱨ ᱤᱫᱤᱭᱟ, ᱨᱤᱢᱤᱞ ᱨᱤᱢᱤᱞ ᱧᱮᱞᱚᱜ ᱠᱟᱱᱟ ᱫᱚᱢᱮ᱾ ᱫᱟᱜ ᱫᱚ ᱦᱤᱡᱩᱜ ᱪᱚ ᱵᱟᱝ ᱪᱚ, ᱠᱤᱱᱛᱩ ᱨᱤᱢᱤᱞ ᱫᱚ ᱧᱮᱞᱚᱜ ᱠᱟᱱᱟ ᱦᱟᱞᱠᱟ ᱯᱷᱟᱞᱠᱟ, ᱡᱮ ᱫᱚᱢᱮ ᱜᱷᱟᱹᱨ ᱟᱹᱜᱩᱭᱮᱫᱟᱭ ᱛᱟ ᱦᱚᱸ ᱵᱟᱝ᱾